22 ᱰᱤᱥᱮᱢᱵᱚᱨ ᱯᱟᱹᱨᱥᱤ ᱡᱤᱛᱠᱟᱹᱨ ᱢᱟᱦᱟ ᱞᱟᱥᱟᱲᱦᱮᱫ ᱛᱮ ᱵᱷᱟᱨᱚᱛ ᱫᱤᱥᱚᱢ ᱨᱮᱭᱟᱜ ᱪᱟᱹᱲᱤᱭᱟᱹ ᱠᱳᱱ ᱨᱮᱜᱮ ᱡᱟᱦᱟᱸ ᱛᱤᱱᱟᱹᱜ ᱜᱮ ᱠᱷᱮᱨᱣᱟᱞ ᱵᱚᱝᱥᱚᱡᱽ ᱨᱮᱱ ᱦᱚᱲ ᱢᱮᱱᱟᱜ ᱟᱠᱟᱫ ᱠᱚᱣᱟ, ᱟᱹᱰᱤ ᱨᱟᱹᱥᱠᱟᱹ ᱥᱟᱛᱞᱟᱜ ᱠᱚ ᱢᱟᱱᱟᱣᱮᱫ ᱠᱟᱱᱟ᱾ ᱪᱮᱫᱟᱜ ᱥᱮ ᱟᱵᱚ ᱵᱚᱱ ᱵᱟᱲᱟᱭ ᱜᱮᱭᱟ ᱡᱮ ᱵᱷᱟᱨᱚᱛ ᱨᱮᱭᱟᱜ ᱥᱚᱝᱵᱤᱫᱷᱟᱱ ᱨᱮᱭᱟᱜ 8ᱣᱤ ᱚᱱᱩᱥᱩᱪᱤ ᱨᱮ ᱟᱹᱫᱤᱵᱟᱹᱥᱤ ᱥᱟᱱᱛᱟᱲ ᱠᱚᱣᱟᱜ ᱟᱹᱰᱤ ᱜᱟᱱ ᱦᱩᱞᱥᱟᱹᱭ, ᱟᱹᱰᱤ ᱜᱟᱱ ᱠᱩᱨᱩᱢᱩᱴᱩ ᱛᱟᱭᱚᱢ ᱜᱮ 22 ᱰᱤᱥᱮᱢᱵᱚᱨ 2003 ᱨᱮ ᱥᱮᱞᱮᱫ ᱟᱠᱟᱱᱟ᱾ ᱟᱨ ᱤᱱᱟᱹ ᱛᱟᱭᱚᱢ ᱠᱷᱚᱱ ᱜᱮ ᱡᱟᱦᱟᱸ ᱛᱤᱱᱟᱹᱜ ᱜᱮ ᱱᱚᱣᱟ ᱵᱷᱟᱨᱚᱛ ᱫᱤᱥᱚᱢ ᱨᱮ ᱠᱷᱮᱨᱣᱟᱞ ᱵᱚᱝᱥᱚᱡᱽ ᱨᱮᱱ ᱦᱚᱲ ᱢᱮᱱᱟᱜ ᱟᱠᱟᱫ ᱠᱚᱣᱟ, ᱩᱱᱠᱩ ᱟᱹᱰᱤ ᱨᱟᱹᱥᱠᱟᱹ ᱥᱟᱛᱞᱟᱜ ᱱᱚᱣᱟ ᱢᱟᱦᱟ ᱯᱟᱹᱨᱥᱤ ᱡᱤᱛᱠᱟᱹᱨ ᱢᱟᱦᱟ ᱢᱮᱱᱛᱮ ᱠᱚ ᱢᱟᱱᱟᱣ ᱛᱟᱦᱮᱱᱟ᱾ ᱟᱨ ᱴᱷᱤᱠ ᱚᱱᱠᱟ ᱜᱮ ᱳᱰᱤᱥᱟ ᱯᱚᱱᱚᱛ ᱨᱮᱦᱚᱸ ᱱᱚᱣᱟ ᱨᱮᱭᱟᱜ ᱡᱷᱟᱞᱟᱠ ᱧᱮᱞ ᱧᱟᱢ ᱟᱠᱟᱱᱟ᱾ ᱚᱱᱠᱟ ᱞᱮᱠᱟᱛᱮ ᱚᱞᱪᱤᱠᱤ ᱞᱤᱯᱤ ᱦᱚᱸ ᱱᱤᱭᱟᱹ ᱥᱮᱨᱢᱟ 100 ᱥᱮᱨᱢᱟ ᱨᱮᱭ ᱞᱮᱵᱮᱫ ᱠᱮᱫᱟ᱾ ᱟᱨ ᱚᱱᱠᱟ ᱞᱮᱠᱟᱛᱮ ᱳᱰᱤᱥᱟ ᱯᱚᱱᱚᱛ ᱨᱮᱭᱟᱜ ᱠᱳᱨᱟᱯᱩᱴᱤ ᱰᱤᱥᱴᱨᱤᱠᱴ ᱨᱮ ᱢᱮᱱᱟᱜ ᱟᱠᱟᱫ ᱱᱟᱞᱠᱳ ᱧᱩᱛᱩᱢᱟᱱ ᱢᱟᱨᱟᱝ ᱠᱳᱢᱯᱟᱱᱤ ᱨᱮ ᱠᱟᱹᱢᱤᱭᱮᱫ ᱠᱟᱱ ᱥᱟᱱᱟᱢ ᱥᱟᱱᱛᱟᱲ ᱠᱚ ᱢᱤᱫ ᱡᱩᱢᱤᱫ ᱠᱟᱛᱮ ᱯᱟᱹᱨᱥᱤ ᱡᱤᱛᱠᱟᱹᱨ ᱢᱟᱦᱟ ᱥᱟᱶᱛᱮ ᱚᱞᱪᱤᱠᱤ 100 ᱥᱮᱨᱢᱟ ᱯᱩᱨᱟᱹᱣ ᱢᱟᱦᱟ ᱵᱟᱵᱚᱫ ᱛᱮ ᱟᱹᱰᱤ ᱨᱟᱹᱥᱠᱟᱹ ᱥᱟᱛᱞᱟᱜ ᱠᱚ ᱢᱟᱱᱟᱣ ᱠᱮᱫᱟ᱾ ᱛᱮᱦᱮᱧ ᱫᱚ ᱟᱞᱮ ᱱᱚᱰᱮ ᱱᱚᱣᱟ ᱚᱞ ᱤᱛᱩᱱ ᱟᱥᱲᱟ ᱨᱮ ᱯᱟᱹᱨᱥᱤ ᱡᱤᱛᱠᱟᱹᱨ ᱢᱟᱦᱟ ᱞᱮ ᱢᱟᱱᱟᱣ ᱠᱮᱜᱼᱟ᱾ ᱚᱱᱟ ᱥᱟᱶᱛᱮ ᱡᱚᱥ ᱚᱞᱪᱤᱠᱤ 2025 ᱦᱚᱸ ᱱᱚᱰᱮ ᱚᱞᱪᱤᱠᱤ 100 ᱥᱮᱨᱢᱟ ᱞᱮ ᱢᱟᱱᱟᱣ ᱠᱮᱜᱼᱟ᱾ ᱟᱨ ᱪᱮᱫ ᱞᱮᱠᱟᱛᱮ ᱚᱞᱪᱤᱠᱤ ᱞᱟᱦᱟᱜᱼᱟ, ᱢᱟᱲᱟᱝ ᱥᱮᱱ ᱪᱟᱞᱟᱜᱼᱟ, ᱚᱱᱟ ᱤᱫᱤ ᱠᱟᱛᱮᱱ ᱟᱞᱮ ᱜᱟᱞᱚᱪᱤᱭᱟᱹ ᱠᱚ ᱟᱨ ᱵᱟᱝ ᱛᱮᱦᱮᱧ ᱪᱤᱯ ᱜᱮᱥᱴ ᱛᱮ ᱦᱮᱡ ᱞᱮᱱ ᱛᱟᱞᱮᱭᱟ ᱢᱚᱨᱪᱤᱢᱟᱲ ᱯᱚᱧᱪᱟᱭᱮᱛ ᱨᱤᱱᱤᱡ ᱢᱟᱹᱱᱤᱡ ᱯᱟᱱᱮᱥᱣᱚᱨᱤ ᱦᱟᱸᱥᱫᱟ᱾ ᱟᱨ ᱚᱱᱟ ᱥᱟᱶᱛᱮ ᱢᱟᱨᱟᱝ ᱜᱟᱞᱚᱪᱤᱭᱟᱹ ᱠᱤᱱ ᱛᱟᱦᱮᱸ ᱠᱟᱱᱟ ᱨᱟᱭᱢᱳᱦᱚᱱ ᱴᱩᱰᱩ, ᱟᱨ ᱚᱱᱟ ᱥᱟᱞᱟᱜ ᱛᱮ ᱜᱟᱞᱚᱪᱤᱭᱟᱹ ᱢᱳᱦᱚᱱ ᱴᱩᱰᱩ, ᱠᱟᱞᱭᱟᱬ ᱦᱟᱸᱥᱫᱟ, ᱥᱟᱝᱠᱷᱚ ᱢᱟᱹᱡᱷᱤ, ᱱᱩᱱᱟᱹᱛ ᱢᱟᱹᱨᱰᱤ, ᱟᱨ ᱮᱥᱤᱭᱟ ᱨᱤᱱᱤᱡ ᱯᱟᱨᱥᱮᱛ ᱜᱚᱢᱠᱮ ᱫᱟᱥᱚ ᱦᱮᱢᱵᱨᱚᱢ ᱥᱟᱶᱛᱮ ᱟᱥᱲᱟ ᱨᱤᱱ ᱡᱚᱛᱚ ᱟᱪᱮᱫᱤᱭᱟᱹ ᱢᱟᱪᱮᱫ ᱠᱚ ᱟᱞᱮ ᱛᱟᱦᱮᱸ ᱠᱟᱱᱟᱞᱮ᱾ ᱫᱟᱢᱚᱱᱡᱩᱰᱤ ᱜᱨᱟᱢ ᱨᱤᱱ ᱥᱟᱱᱟᱢ ᱦᱚᱲ ᱠᱚᱜᱮ ᱛᱟᱦᱮᱸ ᱠᱟᱛᱮ ᱛᱮᱦᱮᱧᱟᱜ ᱱᱚᱣᱟ ᱡᱚᱥ ᱚᱞᱪᱤᱠᱤ ᱟᱨ ᱯᱟᱹᱨᱥᱤ ᱡᱤᱛᱠᱟᱹᱨ ᱢᱟᱦᱟ ᱫᱚ ᱟᱹᱰᱤ ᱱᱟᱯᱟᱭ ᱛᱮᱞᱮ ᱜᱮᱞᱮ ᱵᱤᱞᱤ ᱦᱚᱪᱚ ᱠᱮᱜᱼᱟ᱾ ᱢᱟ ᱛᱟᱦᱚᱞᱮ ᱠᱷᱟᱱ ᱥᱟᱱᱟᱢ ᱠᱚ ᱟᱞᱮ ᱯᱟᱦᱴᱟ ᱠᱷᱚᱱ ᱟᱨᱦᱚᱸ ᱢᱩᱪᱟᱹᱫ ᱨᱮ ᱥᱟᱹᱜᱩᱱ ᱜᱚᱰ ᱡᱚᱦᱟᱨ᱾ ᱛᱮᱦᱮᱧ ᱱᱚᱣᱟ ᱫᱟᱢᱚᱱᱡᱚᱲᱤ ᱠᱳᱨᱟᱯᱩᱴ ᱰᱤᱥᱴ ᱡᱟᱦᱟᱸ ᱢᱮᱱᱟᱜ ᱠᱟᱱᱟ ᱳᱰᱤᱥᱟ ᱯᱚᱱᱚᱛ ᱨᱮ, ᱱᱚᱣᱟ ᱟᱹᱰᱤ ᱱᱟᱯᱟᱭ ᱛᱮ ᱯᱚᱱᱰᱤᱛ ᱨᱚᱜᱷᱩᱱᱟᱛᱷ ᱢᱩᱨᱢᱩ ᱚᱞ ᱤᱛᱩᱱ ᱟᱥᱲᱟ ᱯᱟᱦᱴᱟ ᱠᱷᱚᱱ ᱡᱟᱦᱟᱸ ᱥᱟᱯᱲᱟᱣ ᱞᱮᱱᱟ, ᱟᱹᱰᱤ ᱨᱟᱹᱥᱠᱟᱹ ᱛᱮ ᱢᱟᱱᱟᱣ ᱦᱩᱭᱮᱱᱟ᱾ ᱛᱮᱦᱮᱧ ᱱᱚᱣᱟ ᱟᱥᱲᱟ ᱨᱤᱱ ᱢᱟᱪᱮᱫ ᱠᱚ ᱟᱨ ᱟᱭᱢᱟ ᱱᱮᱣᱛᱟ ᱯᱮᱲᱟ ᱠᱚ ᱟᱹᱰᱤ ᱱᱟᱯᱟᱭ ᱱᱟᱯᱟᱭ ᱠᱟᱛᱷᱟ ᱟᱨ ᱫᱤᱥ ᱦᱩᱫᱤᱥ ᱠᱚ ᱩᱫᱩᱜ ᱠᱮᱜᱼᱟ ᱠᱚ ᱛᱮᱦᱮᱧ ᱱᱚᱣᱟ ᱢᱟᱱᱟᱣ ᱨᱮ᱾ ᱱᱚᱣᱟ ᱛᱮᱦᱮᱧ ᱨᱟᱹᱥᱠᱟᱹ ᱢᱟ ᱢᱟᱱᱟᱣ ᱮᱱᱟ ᱵᱚ, ᱱᱚᱣᱟ ᱫᱚ ᱠᱷᱟᱹᱞᱤ 100 ᱥᱮᱨᱢᱟ ᱥᱩᱢᱩᱝ ᱢᱟᱱᱟᱣ ᱠᱟᱛᱮ ᱫᱚ ᱵᱟᱵᱚ ᱦᱟᱹᱯᱤᱫᱚᱜᱼᱟ᱾ ᱱᱚᱣᱟ ᱫᱚ ᱟᱨᱦᱚᱸ ᱦᱤᱡᱩᱜ ᱠᱟᱱ ᱫᱤᱱ ᱨᱮ ᱚᱠᱟ ᱞᱮᱠᱟᱨᱮ ᱚᱞᱪᱤᱠᱤ ᱰᱷᱮᱨ ᱠᱷᱚᱱᱟᱜ ᱟᱹᱰᱤ ᱰᱷᱮᱨ ᱵᱚ ᱪᱷᱟᱨᱟᱣ ᱫᱟᱲᱮᱭᱟᱜᱼᱟ ᱵᱚ, ᱚᱱᱟ ᱫᱚ ᱥᱟᱱᱟᱢ ᱫᱤᱥᱚᱢ ᱦᱚᱲᱟᱜ ᱠᱩᱨᱩᱢᱩᱴᱩ ᱛᱟᱦᱮᱸ ᱞᱟᱹᱠᱛᱤ ᱠᱟᱱᱟ᱾ ᱟᱹᱰᱤ ᱟᱱᱫᱳᱞᱚᱱ, ᱟᱹᱰᱤ ᱠᱩᱨᱩᱢᱩᱴᱩ ᱛᱟᱭᱚᱢ ᱜᱮ ᱱᱚᱣᱟ ᱯᱟᱹᱨᱥᱤ ᱢᱟᱦᱟ ᱟᱵᱚ ᱟᱹᱰᱤ ᱱᱟᱯᱟᱭ ᱥᱮᱫ ᱵᱚᱱ ᱢᱟᱱᱟᱣ ᱫᱟᱲᱮᱭᱟᱜ ᱠᱟᱱᱟ᱾ ᱪᱮᱫᱟᱜ ᱥᱮ ᱟᱵᱚᱨᱮᱱ ᱥᱟᱱᱛᱟᱲ ᱠᱚ ᱱᱚᱣᱟ ᱟᱱᱫᱳᱞᱚᱱ ᱛᱟᱭᱚᱢ ᱜᱮ ᱵᱷᱟᱨᱚᱛ ᱨᱮᱭᱟᱜ ᱥᱚᱝᱵᱤᱫᱷᱟᱱ ᱨᱮᱭᱟᱜ 8ᱣᱤ ᱚᱱᱩᱥᱩᱪᱤ ᱨᱮ ᱱᱚᱣᱟ ᱥᱟᱱᱛᱟᱞᱤ ᱵᱷᱟᱥᱟ ᱥᱮᱞᱮᱫ ᱟᱠᱟᱱᱟ᱾ ᱛᱚ ᱛᱮᱦᱮᱧ ᱱᱚᱣᱟ ᱚᱞ ᱪᱤᱠᱤ ᱨᱮᱱᱟᱜ 100 ᱥᱮᱨᱢᱟ ᱯᱩᱨᱟᱹᱣ ᱟᱞᱮ ᱢᱟᱱᱟᱣᱮᱫ ᱠᱷᱟᱹᱛᱤᱨ ᱛᱮ ᱱᱚᱰᱮᱞᱤᱧ ᱥᱮᱴᱮᱨ ᱟᱠᱟᱱᱟ᱾ ᱛᱚ ᱱᱚᱰᱮ ᱡᱷᱚᱛᱚ ᱜᱮ ᱱᱚᱝᱠᱟ ᱜᱮ ᱱᱮᱣᱛᱟ ᱵᱟᱲᱟ ᱠᱟᱛᱮ ᱡᱟᱦᱟᱸ ᱜᱮᱞᱮ ᱟᱹᱜᱩ ᱟᱠᱟᱫ ᱠᱚᱣᱟ, ᱚᱱᱟ ᱥᱟᱶᱛᱮ ᱟᱞᱮ ᱱᱚᱣᱟ ᱚᱞ ᱪᱤᱠᱤ ᱥᱟᱱᱛᱟᱲᱤ ᱥᱠᱩᱞ, ᱢᱟᱱᱮ ᱯᱚᱱᱰᱤᱛ ᱨᱚᱜᱷᱩᱱᱟᱛᱷ ᱢᱩᱨᱢᱩ ᱥᱟᱱᱛᱟᱲᱤ ᱥᱠᱩᱞ, ᱚᱱᱟ ᱞᱮ ᱵᱮᱨᱮᱫ ᱠᱟᱛᱮ ᱱᱤᱛ ᱫᱷᱟᱹᱵᱤᱡ ᱛᱮ ᱢᱟᱱᱮ 400 ᱯᱤᱞᱟ ᱢᱟᱱᱮ ᱜᱤᱫᱽᱨᱟᱹ ᱞᱮ ᱮᱢ ᱦᱚᱪᱚ ᱟᱠᱟᱫ ᱠᱚᱣᱟ, ᱯᱤᱡᱤ, ᱢᱟᱱᱮ ᱠᱮᱡᱤ ᱴᱩ ᱯᱤᱡᱤ ᱫᱷᱟᱹᱵᱤᱡ᱾ ᱛᱮᱬᱩ ᱚᱱᱠᱟᱜᱮ ᱟᱨ ᱟᱹᱞᱤᱧᱟᱜ ᱥᱚᱱᱫᱮᱥ ᱦᱩᱭᱩᱜ ᱠᱟᱱᱟ, ᱡᱟᱦᱟᱸ ᱜᱮ ᱟᱹᱛᱩ ᱫᱤᱥᱚᱢ ᱨᱮ, ᱱᱚᱣᱟ ᱢᱟ ᱟᱹᱰᱤ ᱥᱟᱺᱜᱤᱧ ᱨᱮ, ᱟᱨ ᱫᱤᱥᱚᱢ ᱟᱵᱚ ᱢᱚᱭᱩᱨᱵᱷᱚᱸᱡᱽ ᱠᱷᱚᱱ ᱟᱞᱮ ᱟᱹᱰᱤ ᱥᱟᱺᱜᱤᱧ ᱨᱮ ᱠᱳᱨᱟᱯᱩᱴ ᱨᱮᱞᱮ ᱛᱤᱸᱜᱩ ᱟᱠᱟᱫᱼᱟ ᱱᱚᱣᱟ ᱥᱠᱩᱞ, ᱯᱚᱱᱰᱤᱛ ᱨᱚᱜᱷᱩᱱᱟᱛᱷ ᱢᱩᱨᱢᱩ ᱥᱟᱱᱛᱟᱲᱤ ᱥᱠᱩᱞ᱾ ᱛᱚ ᱚᱱᱟ ᱚᱱᱠᱟᱜᱮ ᱫᱤᱥᱚᱢ ᱨᱮᱦᱚᱸ ᱡᱩᱫᱤ ᱢᱟᱨᱟᱝ ᱢᱟᱨᱟᱝ ᱥᱠᱩᱞ ᱛᱤᱸᱜᱩ ᱠᱟᱛᱮ ᱟᱨ ᱡᱟᱦᱟᱸ ᱜᱮ ᱟᱵᱚᱨᱮᱱ ᱥᱟᱱᱛᱟᱲ ᱵᱚᱭᱦᱟ ᱠᱚ ᱢᱮᱱᱟᱜ ᱠᱚᱣᱟ, ᱩᱱᱠᱩ ᱠᱚ ᱡᱩᱫᱤ ᱱᱚᱣᱟ ᱚᱞ ᱪᱤᱠᱤ ᱛᱮᱠᱚ ᱟᱹᱭᱩᱨ ᱠᱚᱣᱟ, ᱮᱱᱠᱷᱟᱱ ᱫᱚ ᱟᱵᱚᱣᱟᱜ ᱥᱟᱱᱛᱟᱲᱤ ᱵᱷᱟᱥᱟ ᱟᱨ ᱚᱞ ᱪᱤᱠᱤ ᱢᱟᱲᱟᱝ ᱥᱮᱱᱮ ᱞᱟᱦᱟ ᱤᱫᱤᱜᱼᱟ᱾ ᱟᱪᱪᱷᱟ, ᱱᱚᱣᱟ ᱢᱟᱱᱟᱣ ᱠᱚᱫᱚ ᱟᱵᱚ ᱪᱮᱫ ᱠᱚ ᱞᱟᱵᱷ ᱵᱚ ᱧᱟᱢᱮᱜᱼᱟ? ᱞᱟᱵᱷ ᱫᱚ ᱟᱵᱚᱣᱟᱜ ᱟᱲᱟᱝ ᱡᱟᱦᱟᱸ ᱞᱮᱠᱟ ᱥᱮᱫᱟᱭ ᱠᱚ ᱢᱮᱱ ᱛᱟᱦᱮᱸᱫ, ᱫᱤᱠᱩ ᱫᱚᱠᱚ ᱢᱮᱱᱟ ᱥᱟᱱᱛᱟᱲ ᱢᱟᱱᱮ ᱴᱷᱟᱨᱚ ᱠᱚ ᱦᱩᱪᱚᱱᱛᱤ᱾ ᱴᱷᱟᱨᱚ ᱢᱟᱱᱮ ᱫᱚ ᱦᱩᱭᱩᱜ ᱠᱟᱱᱟ ᱤᱝᱜᱤᱛᱚ᱾ ᱟᱵᱚ ᱫᱚ ᱢᱤᱫᱴᱟᱝ ᱞᱮᱝᱜᱩᱭᱮᱡᱽ ᱵᱚᱱ ᱨᱚᱲ ᱠᱟᱱ ᱛᱟᱦᱮᱸᱫ᱾ ᱛᱚ ᱚᱱᱟ ᱞᱮᱝᱜᱩᱭᱮᱡᱽ ᱨᱮᱱᱟᱜ ᱥᱠᱨᱤᱯᱴ ᱮ ᱵᱮᱱᱟᱣ ᱠᱮᱜᱼᱟ ᱯᱚᱱᱰᱤᱛ ᱨᱚᱜᱷᱩᱱᱟᱛᱷ ᱢᱩᱨᱢᱩ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ᱾ ᱛᱚ ᱩᱱᱤ ᱚᱱᱟ ᱢᱟᱱᱮ ᱥᱠᱨᱤᱯᱴ ᱵᱮᱱᱟᱣ ᱠᱟᱛᱮ ᱛᱮᱦᱮᱧ ᱟᱵᱚ ᱚᱱᱟ ᱞᱟᱹᱜᱤᱫ ᱮ ᱢᱟᱲᱟᱝ ᱤᱫᱤᱭᱮᱫ ᱵᱚᱱᱟ᱾ ᱟᱨᱦᱚᱸ ᱢᱟᱲᱟᱝ ᱱᱚᱝᱠᱟ ᱵᱚᱱ ᱢᱟᱲᱟᱝ ᱤᱫᱤ ᱞᱮᱱᱠᱷᱟᱱ ᱟᱵᱚᱣᱟᱜ ᱡᱮᱨᱚᱠᱚᱢ ᱱᱤᱛᱚᱜ ᱚᱥᱴᱚᱢ ᱯᱚᱨᱤᱪᱷᱮᱫ ᱨᱮ ᱥᱛᱷᱟᱱᱚᱭ ᱧᱟᱢ ᱟᱠᱟᱜᱼᱟ, ᱚᱱᱠᱟᱜᱮ ᱢᱟᱲᱟᱝ ᱥᱮᱱ ᱵᱚᱱ ᱞᱟᱦᱟ ᱤᱫᱤ ᱞᱮᱱᱠᱷᱟᱱ ᱟᱵᱚᱣᱟᱜ ᱦᱚᱸ ᱴᱟᱠᱟ ᱯᱩᱭᱥᱟᱹ ᱨᱮ ᱮᱢᱟᱱ ᱛᱮᱢᱟᱱ ᱨᱮ ᱢᱟᱱᱮ ᱡᱚᱛᱚᱣᱟᱜ ᱛᱮ ᱵᱚᱱ ᱞᱟᱦᱟ ᱤᱫᱤᱜᱼᱟ᱾ ᱞᱟᱦᱟ ᱤᱫᱤᱜᱼᱟ᱾ ᱱᱚᱣᱟ ᱥᱟᱶ ᱥᱟᱶᱛᱮ ᱚᱞᱪᱤᱠᱤ ᱞᱤᱯᱤ 100 ᱥᱮᱨᱢᱟ ᱯᱩᱨᱟᱹᱣ ᱠᱟᱱᱟ᱾ ᱟᱵᱚ ᱵᱚᱱ ᱵᱟᱲᱟᱭ ᱫᱟᱲᱮᱭᱟᱜ ᱠᱟᱱ ᱜᱮᱭᱟ ᱡᱮ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩᱣᱟᱜ ᱠᱩᱨᱩᱢᱩᱴᱩ ᱛᱟᱭᱚᱢ ᱜᱮ ᱱᱚᱣᱟ ᱚᱞᱪᱤᱠᱤ ᱞᱤᱯᱤ ᱫᱚᱭ ᱥᱤᱨᱡᱟᱹᱣ ᱠᱟᱫᱟᱭ᱾ ᱚᱱᱠᱟ ᱞᱮᱠᱟᱛᱮ ᱡᱟᱦᱟᱸ ᱛᱤᱱᱟᱹᱜ ᱜᱮ ᱥᱟᱱᱛᱟᱲ ᱱᱚᱣᱟ ᱵᱷᱟᱨᱚᱛ ᱫᱤᱥᱚᱢ ᱨᱮ ᱢᱮᱱᱟᱜ ᱠᱟᱜ ᱠᱚᱣᱟ, ᱡᱟᱹᱥᱛᱤ ᱠᱟᱛᱮ ᱫᱚ ᱱᱚᱣᱟ ᱚᱞᱪᱤᱠᱤ ᱞᱤᱯᱤ ᱫᱚᱠᱚ ᱟᱯᱱᱟᱨ ᱠᱟᱫᱟ᱾ ᱠᱤᱪᱷᱤ ᱜᱟᱱ ᱱᱤᱛ ᱠᱷᱮᱨᱣᱟᱞ ᱵᱚᱝᱥᱚᱡᱽ ᱨᱮᱱ ᱦᱚᱲ ᱢᱮᱱᱟᱜ ᱠᱟᱜ ᱠᱚᱣᱟ, ᱡᱟᱦᱟᱸᱭ ᱱᱤᱛ ᱵᱟᱝ ᱠᱚ ᱟᱯᱱᱟᱨ ᱠᱟᱫᱟ, ᱟᱨ ᱩᱱᱠᱩ ᱵᱟᱝ ᱟᱯᱱᱟᱨ ᱠᱷᱟᱹᱛᱤᱨ ᱛᱮ ᱱᱩᱠᱩ ᱡᱟᱦᱟᱸ ᱢᱟᱪᱮᱛᱟᱜ ᱠᱟᱛᱷᱟ ᱟᱯᱮ ᱯᱮ ᱟᱸᱡᱚᱢᱮᱫ ᱠᱟᱱᱟ, ᱱᱩᱠᱩᱣᱟᱜ ᱡᱟᱦᱟᱸ ᱞᱮᱠᱟ ᱞᱟᱹᱭ ᱠᱟᱱᱟ ᱡᱮ ᱟᱞᱮ ᱫᱩᱠ ᱞᱮ ᱵᱩᱡᱷᱟᱹᱣ ᱫᱟ ᱡᱮ ᱱᱤᱛ ᱦᱚᱸ ᱱᱚᱣᱟ ᱵᱷᱟᱨᱚᱛ ᱫᱤᱥᱚᱢ ᱨᱮ ᱟᱹᱰᱤ ᱜᱟᱱ ᱠᱷᱮᱨᱣᱟᱞ ᱵᱚᱝᱥᱚᱡᱽ ᱨᱮᱱ ᱦᱚᱲ ᱢᱮᱱᱟᱜ ᱠᱟᱜ ᱠᱚᱣᱟ, ᱡᱟᱦᱟᱸᱭ ᱠᱚᱫᱚ ᱱᱤᱛ ᱦᱚᱸ ᱱᱚᱣᱟ ᱪᱤᱠᱤ ᱵᱟᱝ ᱠᱚ ᱟᱯᱱᱟᱨ ᱠᱟᱫᱟ᱾ ᱟᱨ ᱩᱱᱠᱩ ᱟᱯᱱᱟᱨ ᱦᱚᱪᱚ ᱞᱟᱹᱜᱤᱫ ᱛᱮ ᱟᱞᱮ ᱯᱟᱦᱴᱟ ᱠᱷᱚᱱ ᱱᱚᱣᱟ ᱞᱮ ᱱᱮᱦᱚᱨᱚᱜ ᱠᱟᱱᱟ ᱡᱮ ᱵᱟᱝ, ᱟᱵᱚᱣᱟᱜ ᱪᱤᱠᱤ, ᱟᱵᱚᱣᱟᱜ ᱟᱲᱟᱝ ᱮᱠᱟᱞ ᱥᱟᱱᱟᱢ ᱦᱚᱲ ᱵᱮᱵᱷᱟᱨ ᱞᱟᱹᱠᱛᱤ ᱠᱟᱱᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾